ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱵᱟᱜᱽᱢᱩᱱᱰᱤ ᱵᱞᱚᱠ ᱨᱮᱱᱟᱜ ᱵᱟᱝ ᱡᱷᱤᱡ ᱟᱠᱟᱱ ᱦᱳᱥᱴᱮᱞ ᱠᱚ ᱡᱷᱤᱡ ᱨᱮᱱᱟᱜ ᱫᱟᱹᱵᱤ ᱥᱟᱠᱟᱢ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ᱾ ᱟᱥᱟᱲ ᱥᱨᱟᱵᱚᱱ ᱥᱤᱛᱩᱝ ᱛᱮ ᱟᱯᱷᱚᱨ ᱜᱩᱡᱩᱜ ᱠᱟᱱᱟ, ᱪᱮᱫ ᱡᱩᱜᱽ ᱫᱚ ᱯᱟᱲᱟᱣ ᱮᱱᱟ? ᱯᱚᱥᱪᱤᱢ ᱢᱮᱫᱽᱱᱤᱯᱩᱨ ᱦᱚᱱᱚᱛ ᱫᱟᱢᱳᱫᱚᱨᱯᱩᱨ ᱫᱷᱤᱨᱮᱱᱫᱨᱚ ᱵᱤᱫᱽᱫᱟᱯᱤᱴ ᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱜ ᱟᱹᱰᱤ ᱱᱟᱯᱟᱭ ᱪᱚᱦᱚᱞ ᱟᱠᱟᱱᱟ᱾ ᱟᱡᱚᱫᱤᱭᱟᱹ ᱵᱩᱨᱩ ᱴᱷᱩᱲᱜᱟᱹ ᱯᱨᱚᱡᱮᱠᱴ ᱮᱯᱷᱮᱠᱴᱮᱰ ᱟᱹᱛᱩ ᱵᱷᱩᱭᱜᱷᱚᱨᱟ ᱨᱮᱱ ᱯᱮᱭᱟ ᱚᱞᱚᱜ ᱠᱩᱲᱤ ᱜᱤᱫᱽᱨᱟᱹ ᱱᱤᱛ ᱦᱟᱞᱮ ᱰᱟᱞᱮ᱾ ᱯᱩᱨᱩᱞᱤᱭᱟᱹ ᱡᱮᱞᱟ ᱨᱮᱱᱟᱜ ᱵᱟᱜᱽᱢᱩᱱᱰᱤ ᱵᱞᱚᱠ ᱨᱮ ᱢᱮᱱᱟᱜ ᱟᱭᱢᱟ ᱦᱳᱥᱴᱮᱞ ᱠᱚᱜᱮ ᱵᱟᱝ ᱡᱷᱤᱡ ᱟᱠᱟᱱᱟ, ᱡᱮᱞᱮᱠᱟ ᱵᱟᱜᱽᱢᱩᱱᱰᱤ ᱨᱮᱱᱟᱜ ᱥᱚᱨᱟᱜᱩᱲᱤ ᱪᱷᱟᱛᱨᱤ ᱱᱤᱵᱟᱥ, ᱚᱡᱳᱫᱽᱫᱷᱟ ᱯᱟᱦᱟᱲ ᱦᱟᱭ ᱥᱠᱩᱞ ᱦᱳᱥᱴᱮᱞ, ᱥᱩᱭᱱᱟ, ᱛᱩᱱᱛᱩᱲᱤ ᱟᱨᱦᱚᱸ ᱟᱭᱢᱟ ᱜᱮ᱾ ᱚᱱᱟᱛᱮ ᱚᱞᱚᱜ ᱯᱟᱹᱴᱷᱩᱣᱟᱹ ᱠᱚ ᱥᱠᱩᱞ ᱪᱟᱹᱞᱩ ᱟᱠᱟᱱ ᱨᱮᱦᱚᱸ ᱛᱮᱦᱮᱧ ᱫᱷᱟᱹᱵᱤᱡ ᱵᱟᱝ ᱠᱚ ᱠᱞᱟᱥ ᱫᱟᱲᱮᱭᱟᱜ ᱠᱟᱱᱟ᱾ ᱪᱮᱫᱟᱜ ᱥᱮ ᱟᱡᱚᱫᱤᱭᱟᱹ ᱵᱩᱨᱩ ᱪᱚᱴ ᱠᱚᱨᱮᱱ ᱠᱩᱲᱤ ᱜᱤᱫᱟᱹᱨ ᱠᱚ 20 ᱠᱷᱚᱱ 25 ᱠᱤᱢᱤ ᱥᱟᱺᱜᱤᱧ ᱠᱷᱚᱱ ᱥᱠᱩᱞ ᱦᱤᱡᱩᱜ ᱥᱮᱱ ᱫᱚ ᱯᱟᱞᱮᱱ ᱟᱡᱷᱟᱴ ᱜᱮᱭᱟ᱾ ᱚᱱᱟᱛᱮ ᱜᱤᱫᱽᱨᱟᱹ ᱨᱮᱱ ᱜᱟᱨᱡᱮᱱ ᱠᱚ ᱦᱮᱰᱢᱟᱥᱴᱟᱨ ᱴᱷᱮᱱ ᱪᱟᱞᱟᱣ ᱠᱟᱛᱮ ᱠᱩᱞᱤᱭᱮ ᱠᱷᱟᱱ ᱢᱮᱛᱟ ᱠᱚ ᱠᱟᱱᱟᱭ ᱠᱤᱪᱷᱩ ᱫᱤᱱ ᱯᱚᱨᱮ ᱪᱟᱹᱞᱩᱜᱼᱟ᱾ ᱢᱮᱱᱠᱷᱟᱱ ᱩᱭᱩᱝ ᱪᱩᱸᱰᱩᱜ ᱠᱚ ᱠᱚᱭᱚᱜ ᱮᱫᱟ ᱟᱨ ᱵᱤᱰᱤᱳ ᱴᱷᱮᱱ ᱠᱚ ᱞᱟᱹᱞᱤᱥᱮᱫ ᱨᱮᱦᱚᱸ ᱵᱟᱝ ᱠᱚ ᱪᱟᱹᱞᱩᱭᱮᱫᱟ᱾ ᱚᱱᱟᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱩᱨᱩᱞᱤᱭᱟᱹ ᱡᱮᱞᱟ ᱠᱩᱢᱩᱴ ᱯᱟᱦᱴᱟ ᱠᱷᱚᱱ ᱯᱟᱨᱚᱢᱮᱱ ᱤᱝᱨᱮᱡᱤ 15 ᱡᱩᱞᱟᱭ ᱦᱤᱞᱳᱜ ᱵᱟᱜᱽᱢᱩᱱᱰᱤ ᱵᱤᱰᱤᱳ ᱴᱷᱮᱱ ᱫᱟᱹᱵᱤ ᱥᱟᱠᱟᱢ ᱠᱚ ᱪᱟᱞ ᱮᱫᱟ᱾ ᱥᱮᱴᱮᱨ ᱞᱮᱱ ᱯᱩᱨᱩᱞᱤᱭᱟᱹ ᱡᱮᱞᱟ ᱪᱟᱸᱜᱟ ᱨᱮᱱ ᱜᱚᱲᱚ ᱥᱩᱛᱨᱮᱛ ᱢᱟᱱᱚᱛᱟᱱ ᱯᱨᱚᱥᱟᱱᱛᱚ ᱢᱟᱱᱰᱤ ᱪᱮᱫ ᱮ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ ᱯᱩᱨᱩᱞᱤᱭᱟᱹ ᱡᱮᱞᱟ ᱨᱮᱱᱟᱜ ᱵᱟᱜᱽᱢᱩᱱᱰᱤ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ ᱟᱪᱪᱷᱟ ᱜᱚᱢᱠᱮ, ᱛᱮᱦᱮᱧ ᱱᱚᱣᱟ ᱵᱟᱜᱽᱢᱩᱱᱰᱤ ᱵᱤᱰᱤᱳ ᱚᱯᱷᱤᱥ ᱨᱮ ᱪᱮᱫ ᱵᱟᱠᱷᱨᱟ ᱛᱮᱯᱮ ᱥᱮᱴᱮᱨ ᱞᱮᱱᱟ? ᱛᱮᱦᱮᱧ ᱟᱞᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱ ᱞᱮ ᱦᱮᱡ ᱞᱮᱱᱟ ᱡᱮ ᱟᱵᱚ ᱟᱹᱫᱤᱵᱟᱹᱥᱤ ᱦᱳᱥᱴᱮᱞ ᱡᱟᱦᱟᱸ ᱠᱚ ᱥᱠᱩᱞ ᱠᱚ ᱥᱚᱸᱜᱮ ᱮᱴᱟᱪ ᱢᱮᱱᱟᱜᱼᱟ, ᱚᱱᱟᱛᱮ ᱥᱠᱩᱞ ᱫᱚ ᱠᱷᱩᱞᱟᱹᱣ ᱟᱠᱟᱱᱟ, ᱠᱤᱱᱛᱩ ᱦᱳᱥᱴᱮᱞ ᱚᱱᱮᱠ ᱥᱠᱩᱞ ᱵᱟᱠᱚ ᱠᱷᱩᱞᱟᱹᱣ ᱟᱠᱟᱫᱟ᱾ ᱚᱱᱟ ᱞᱟᱹᱭ ᱛᱮᱜᱮ ᱵᱤᱰᱤᱳ ᱴᱷᱮᱱ ᱞᱟᱹᱭ ᱥᱚᱫᱚᱨ ᱠᱟᱛᱷᱟ ᱛᱟᱦᱮᱸ ᱠᱟᱱᱟ᱾ ᱟᱨ ᱚᱱᱟ ᱵᱟᱠᱷᱨᱟ ᱛᱮ BCW ᱞᱟᱦᱟᱛᱮ ᱪᱤᱴᱷᱤ ᱮᱢ ᱦᱩᱭ ᱠᱟᱱᱟ, ᱯᱩᱨᱩᱞᱤᱭᱟᱹ ᱡᱟᱦᱟᱸ BCW TD, TD ᱵᱟᱨ ᱵᱟᱨ ᱫᱷᱟᱣ ᱪᱤᱴᱷᱤ ᱮᱢ ᱠᱟᱫᱟ, ᱢᱟᱱᱮ 10/6 ᱨᱮ ᱢᱤᱫᱴᱟᱝ ᱪᱤᱴᱷᱤ ᱤᱥᱩ ᱠᱟᱫᱟ, 24/6 ᱨᱮ᱾ ᱟᱨ ᱚᱱᱟ ᱪᱤᱴᱷᱤ ᱜᱮ ᱢᱚᱴᱟᱢᱩᱴᱤ ᱡᱚᱛᱚ BDO ᱥᱟᱦᱮᱵᱽ ᱠᱚ ᱢᱮᱞᱟᱫ ᱠᱚ ᱛᱟᱦᱮᱸᱫ᱾ ᱟᱫᱚ ᱚᱱᱟ ᱯᱚᱨᱤᱯᱨᱮᱠᱠᱷᱤᱛᱮ BDO ᱥᱟᱦᱮᱵᱽ ᱠᱚ ᱪᱮᱫ ᱠᱚ ᱮᱠᱥᱮᱱ ᱠᱚ ᱦᱟᱛᱟᱣ ᱠᱟᱫᱟ ᱥᱮ ᱵᱟᱠᱚ ᱦᱟᱛᱟᱣ ᱠᱟᱫᱟ, ᱚᱱᱟ ᱵᱟᱲᱟᱭ ᱞᱟᱹᱜᱤᱫ ᱛᱮ ᱱᱚᱰᱮ ᱦᱮᱡ ᱦᱩᱭ ᱞᱮᱱᱟ᱾ ᱟᱫᱚ ᱛᱮᱦᱮᱧ BDO ᱥᱟᱦᱮᱵᱽ ᱫᱚ ᱥᱚᱸᱜᱮ ᱥᱚᱸᱜᱮ ᱮᱠᱫᱚᱢ ᱤᱱᱥᱴᱟ ᱮᱠᱥᱮᱱ ᱦᱟᱛᱟᱣ ᱠᱮᱫᱟ ᱡᱮ ᱡᱟᱦᱟᱸ ᱠᱚ ᱦᱳᱥᱴᱮᱞ ᱵᱚᱱᱫᱚ ᱢᱮᱱᱟᱜᱼᱟ, ᱥᱚᱸᱜᱮ ᱥᱚᱸᱜᱮ ᱢᱟᱥᱴᱟᱨ ᱠᱚᱭ ᱯᱷᱳᱱᱟᱫ ᱠᱚᱣᱟ ᱟᱨᱠᱤ᱾ ᱡᱟᱦᱟᱸ ᱠᱚ ᱮᱠᱷᱚᱱ ᱢᱚᱴᱟᱢᱩᱴᱤ ᱨᱟᱱᱤᱝ ᱯᱚᱡᱤᱥᱚᱱ ᱨᱮ ᱛᱟᱦᱮᱸ ᱠᱟᱱᱟ, ᱡᱟᱦᱟᱸ ᱠᱚ ᱰᱷᱮᱨ ᱫᱤᱱ ᱞᱟᱦᱟ ᱵᱚᱱᱫᱚ ᱟᱠᱟᱱᱟ, ᱚᱱᱟ ᱠᱚᱫᱚ ᱚᱱᱠᱟ ᱜᱮ ᱛᱟᱦᱮᱱᱟ, ᱚᱱᱟ ᱠᱚᱫᱚ ᱢᱮᱱᱫᱟ ᱯᱚᱨᱚᱵᱚᱨᱛᱤ ᱧᱮᱞᱟ᱾ ᱡᱚᱦᱟᱨ᱾ ᱟᱪᱪᱷᱟ, ᱡᱚᱦᱟᱨ᱾ ᱩᱯᱨᱩᱢ? ᱤᱧ ᱫᱚ ᱯᱨᱚᱥᱟᱱᱛᱚ ᱢᱟᱱᱰᱤ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱩᱨᱩᱞᱤᱭᱟᱹ ᱡᱮᱞᱟ ᱥᱟᱠᱷᱟ ᱨᱮᱱ ᱥᱚᱦᱚ ᱥᱚᱢᱯᱟᱫᱚᱠ᱾ ᱟᱞᱮ ᱵᱤᱫᱟᱹᱞ ᱫᱚᱨᱮ ᱪᱟᱸᱫᱚ, ᱡᱷᱚᱢᱚᱨ ᱡᱷᱚᱢᱚᱨ ᱫᱟᱜᱽ ᱢᱮ᱾ ᱟᱞᱮ ᱵᱤᱫᱟᱹᱞ ᱫᱚᱨᱮ ᱪᱟᱸᱫᱚ, ᱥᱟᱶᱟᱭ ᱟᱞᱮ ᱢᱮ᱾ ᱥᱟᱶᱟᱭᱟᱯᱮ ᱨᱮᱦᱚᱸ ᱢᱟᱱᱣᱟ, ᱦᱟᱺᱰᱤᱭᱟᱯᱮ ᱯᱟᱹᱣᱨᱟᱹᱭᱟᱯᱮ, ᱦᱚᱲ ᱥᱟᱢᱟᱝ ᱥᱟᱢᱟᱝ ᱛᱮᱯᱮ ᱞᱟᱹᱴᱤᱡ ᱵᱟᱲᱟᱭᱟ᱾ ᱟᱥᱟᱲ ᱥᱟᱱ ᱫᱚ ᱫᱟᱜ ᱫᱤᱱ, ᱦᱳᱲᱳ ᱨᱚᱦᱚᱭ ᱫᱤᱱ, ᱠᱷᱮᱛ ᱵᱟᱹᱫᱽ ᱠᱷᱟᱫᱽ ᱵᱟᱹᱫᱽ᱾ ᱦᱳᱲᱳ ᱨᱚᱦᱚᱭ ᱪᱩᱨᱮ ᱢᱟᱨᱮ, ᱪᱟᱹᱥᱤ ᱦᱚᱯᱚᱱ ᱢᱟᱛᱟᱣ ᱠᱚᱜᱼᱟ ᱠᱚ ᱦᱳᱲᱳ ᱨᱚᱦᱚᱭ ᱨᱮ᱾ ᱞᱚᱥᱚᱫ ᱠᱷᱮᱛ ᱨᱮᱱᱟᱜ ᱢᱚᱱ ᱢᱚᱱᱦᱤ ᱡᱩᱰᱟᱹᱥᱤ ᱥᱚ ᱟᱸᱫᱳᱲ ᱛᱮ ᱪᱟᱥᱟ ᱦᱚᱯᱚᱱ ᱠᱚ ᱵᱩᱞ ᱠᱚᱜᱼᱟ᱾ ᱢᱮᱱᱠᱷᱟᱱ ᱚᱠᱚᱨᱟᱱ ᱱᱮᱥ ᱫᱚ ᱚᱱᱠᱟᱱ ᱪᱤᱛᱟᱹᱨ ᱠᱚᱫᱚ? ᱟᱥᱟᱲ ᱵᱚᱸᱜᱟ ᱪᱟᱵᱟᱭᱮᱱᱟ, ᱚᱠᱟᱨᱮ ᱨᱤᱢᱤᱞ, ᱚᱠᱟᱨᱮ ᱫᱟᱜ, ᱚᱠᱟᱨᱮ ᱮᱨ ᱟᱯᱷᱚᱨ, ᱚᱠᱟᱨᱮ ᱦᱳᱲᱳ ᱨᱚᱦᱚᱭ, ᱪᱮᱫ ᱨᱮ ᱪᱤᱠᱟᱹᱭᱮᱱᱟ, ᱪᱮᱫ ᱜᱮ ᱵᱟᱝ ᱧᱮᱞᱚᱜ ᱠᱟᱱᱟ᱾ ᱪᱮᱫᱟᱜ ᱫᱟᱜ ᱵᱟᱢ ᱫᱟᱜ ᱮᱫᱟ? ᱨᱚᱴᱮ ᱜᱮᱛᱚ ᱵᱟᱠᱚ ᱨᱟᱜ ᱮᱫᱟ᱾ ᱥᱟᱹᱨᱤᱜᱮ ᱪᱟᱹᱥᱤ ᱦᱚᱯᱚᱱ ᱠᱚ ᱠᱟᱹᱨᱤᱜᱷᱟᱢ ᱪᱟᱵᱟ ᱟᱠᱟᱱᱟ ᱩᱭᱦᱟᱹᱨ ᱛᱮ, ᱵᱷᱟᱵᱽᱱᱟ ᱛᱮ᱾ ᱛᱤᱥ ᱫᱚᱭ ᱫᱟᱜᱟ, ᱛᱤᱥ ᱫᱚᱭ ᱫᱟᱜᱟ, ᱛᱤᱥ ᱫᱚ ᱮᱨ ᱟᱯᱷᱚᱨ, ᱛᱤᱥ ᱫᱚ ᱥᱤ ᱡᱟᱵᱚᱴ ᱞᱚᱥᱚᱫ, ᱛᱤᱥ ᱫᱚ ᱛᱚᱞᱟ ᱛᱚᱫ ᱨᱚᱦᱚᱭ, ᱵᱟᱝ ᱫᱚ ᱦᱚᱲ ᱵᱟᱹᱲᱤᱡ, ᱵᱟᱝ ᱫᱚ ᱪᱟᱸᱫᱚ ᱵᱟᱹᱲᱤᱡ, ᱚᱠᱚᱭ ᱩᱨᱟᱹᱞ ᱛᱮ ᱱᱚᱝᱠᱟᱱ ᱦᱟᱞᱚᱛ ᱱᱮᱥ ᱫᱚ? ᱯᱚᱪᱷᱤᱢ ᱵᱟᱝᱞᱟ ᱨᱮᱱᱟᱜ ᱟᱹᱰᱤ ᱡᱟᱹᱥᱛᱤ ᱡᱮᱞᱟ ᱨᱮᱱᱟᱜ ᱦᱟᱞᱚᱛ ᱜᱮ ᱱᱮᱥ ᱫᱚ ᱱᱚᱝᱠᱟ ᱜᱮ ᱧᱮᱞᱚᱜ ᱠᱟᱱᱟ᱾ ᱪᱮᱫ ᱠᱚ ᱪᱤᱠᱟᱹᱭᱟ ᱪᱟᱹᱥᱤ ᱦᱚᱯᱚᱱ ᱵᱟᱠᱚ ᱴᱷᱤᱠᱟᱹ ᱫᱟᱲᱮᱭᱟᱜ ᱠᱟᱱᱟ᱾ ᱵᱟᱭ ᱫᱟᱜ ᱞᱮᱠᱷᱟᱱ ᱦᱚᱲ ᱥᱟᱶ ᱜᱟᱹᱭ ᱰᱟᱝᱨᱟ, ᱢᱤᱦᱩ ᱢᱮᱨᱚᱢ ᱡᱚᱛᱚᱣᱟᱜ ᱚᱵᱚᱥᱛᱟ ᱜᱮ ᱟᱹᱰᱤ ᱵᱟᱝ ᱢᱚᱡᱽ᱾ ᱱᱚᱣᱟ ᱟᱥᱟᱲ ᱥᱟᱱ ᱨᱮ ᱱᱚᱝᱠᱟᱱ ᱦᱟᱞᱚᱛ ᱠᱷᱟᱱ ᱮᱴᱟᱜ ᱪᱟᱸᱫᱚ ᱫᱚ ᱟᱨᱦᱚᱸ ᱚᱠᱟ ᱞᱮᱠᱟ ᱦᱩᱭᱩᱜᱼᱟ? ᱪᱮᱫ ᱡᱩᱜᱽ ᱥᱮᱴᱮᱨᱮᱱᱟ ᱚᱠᱚᱭ ᱵᱟᱰᱟᱭᱟ? ᱯᱟᱹᱦᱤᱞ ᱫᱚ ᱵᱟᱭ ᱫᱟᱜ ᱞᱮᱠᱷᱟᱱ ᱢᱟᱹᱡᱷᱤ ᱛᱷᱟᱱ ᱫᱷᱚᱨᱚᱢ ᱟᱠᱷᱲᱟ ᱨᱮ ᱜᱮᱡ ᱜᱩᱨᱤᱡ ᱠᱟᱛᱮ ᱫᱟᱜ ᱫᱟᱨᱟᱭ ᱱᱮᱦᱚᱨ ᱠᱟᱛᱮ ᱞᱟᱜᱽᱬᱮ ᱠᱚ ᱮᱱᱮᱡ ᱛᱟᱦᱮᱸ, ᱚᱱᱟ ᱦᱚᱸ ᱛᱤᱦᱤᱧ ᱚᱠᱚᱨᱟᱱ᱾ ᱡᱚᱦᱟᱨ ᱜᱮ ᱥᱟᱱᱟᱢ ᱥᱟᱨ ᱥᱟᱹᱜᱩᱱ ᱯᱷᱮᱥᱵᱩᱠ ᱯᱮᱡᱽ ᱟᱨ ᱥᱟᱨ ᱥᱟᱹᱜᱩᱱ ᱴᱤᱵᱷᱤ ᱧᱮᱧᱮᱞᱤᱭᱟᱹ ᱠᱚ᱾ ᱡᱩᱜᱽ ᱵᱚᱫᱚᱞᱚᱜ ᱥᱟᱶ ᱥᱚᱸᱜᱮ ᱛᱮ ᱥᱟᱱᱟᱢᱟᱜ ᱜᱮ ᱵᱚᱫᱚᱞ ᱟᱠᱟᱱᱟ᱾ ᱞᱟᱹᱭᱟᱵᱚᱱ ᱡᱮ ᱡᱟᱹᱥᱛᱤ ᱫᱟᱜ ᱞᱮᱠᱷᱟᱱ ᱵᱚᱱ ᱞᱟᱹᱭᱟ, "ᱦᱟᱭ ᱨᱮ ᱪᱟᱸᱫᱚ, ᱪᱮᱫᱟᱜ ᱮᱢ ᱫᱟᱜ ᱮᱫᱟ ᱩᱱᱟᱹᱜ ᱫᱚ?" ᱵᱟᱭ ᱫᱟᱜ ᱨᱮᱦᱚᱸ ᱵᱚᱱ ᱢᱮᱱᱟ, "ᱦᱟᱭ ᱨᱮ ᱪᱟᱸᱫᱚ, ᱪᱮᱫᱟᱜ ᱮᱢ ᱫᱟᱜ ᱮᱫ ᱠᱟᱱᱟ ᱱᱩᱱᱟᱹᱜ ᱫᱚ? ᱜᱟᱹᱭ ᱰᱟᱝᱨᱟ ᱠᱚ ᱵᱟᱠᱚ ᱟᱹᱛᱤᱧ ᱫᱟᱲᱮᱭᱟᱜ ᱠᱟᱱᱟ ᱥᱮ ᱡᱟᱦᱟᱱᱟᱜ ᱠᱚ ᱵᱟᱞᱮ ᱪᱮᱠᱟ ᱫᱟᱲᱮᱭᱟᱜ ᱠᱟᱱᱟ᱾" ᱢᱮᱱᱠᱷᱟᱱ ᱛᱤᱦᱤᱧ ᱱᱚᱝᱠᱟᱱ ᱫᱤᱱ ᱨᱮ ᱟᱵᱚ ᱵᱚᱱ ᱯᱟᱲᱟᱣ ᱠᱟᱱᱟ᱾ ᱱᱤᱛᱚᱜ ᱯᱩᱨᱟᱹ ᱜᱮ ᱥᱤᱛᱩᱝ ᱫᱤᱱ ᱞᱮᱠᱟ ᱵᱩᱡᱷᱟᱹᱜ ᱠᱟᱱᱟ᱾ ᱡᱟᱦᱟᱸ ᱫᱚᱵᱚᱱ ᱧᱮᱞᱮᱫ ᱠᱟᱱᱟ, ᱱᱚᱜᱼᱚᱭ ᱜᱟᱹᱪᱷᱤ, ᱱᱚᱣᱟ ᱜᱟᱹᱪᱷᱤ ᱜᱚᱡᱚᱜ ᱠᱟᱱᱟ, ᱟᱨᱟᱜ ᱜᱮ ᱧᱮᱞᱚᱜ ᱠᱟᱱᱟ ᱫᱟᱜ ᱨᱮᱭᱟᱜ ᱚᱵᱷᱟᱵᱽ ᱛᱮ᱾ ᱢᱮᱱᱠᱷᱟᱱ ᱥᱤᱣᱲᱤ ᱨᱮᱭᱟᱜ ᱟᱥᱯᱟᱥ ᱨᱮ ᱱᱚᱣᱟ ᱴᱚᱴᱷᱟ ᱨᱮᱜᱮ ᱯᱟᱹᱦᱤᱞ ᱦᱩᱲᱩ ᱠᱚ ᱨᱚᱦᱚᱭᱟ, ᱢᱮᱱᱠᱷᱟᱱ ᱛᱤᱦᱤᱧ ᱟᱵᱚ ᱵᱚᱱ ᱧᱮᱞᱮᱫ ᱠᱟᱱᱟ, ᱜᱟᱹᱪᱷᱤ ᱱᱚᱜᱼᱚᱭ ᱢᱮᱱᱟᱜᱼᱟ, ᱢᱮᱱᱠᱷᱟᱱ ᱟᱨᱟᱜ ᱜᱮ ᱧᱮᱞᱚᱜ ᱠᱟᱱᱟ, ᱵᱟᱝ ᱡᱤᱭᱟᱹᱲ ᱵᱟᱝ ᱧᱮᱞᱚᱜ ᱠᱟᱱᱟ᱾ ᱱᱚᱣᱟ ᱫᱚ ᱚᱠᱚᱭ ᱵᱚᱱ ᱫᱳᱥᱮᱭᱟ? ᱮᱠᱮᱱ ᱱᱚᱣᱟ ᱫᱚ ᱯᱨᱟᱠᱨᱤᱛᱤ ᱨᱮᱭᱟᱜ ᱡᱟᱦᱟᱸ, ᱚᱱᱟ ᱦᱮᱸ ᱢᱟᱱᱟᱣ ᱵᱟᱛᱟᱣ ᱦᱩᱭᱩᱜ ᱛᱟᱵᱚᱱᱟ᱾ ᱴᱷᱤᱠ ᱥᱚᱢᱚᱭ ᱨᱮ ᱵᱚᱨᱥᱟ ᱵᱟᱝ ᱦᱩᱭᱩᱜ ᱠᱟᱱ ᱛᱟᱵᱚᱱᱟ, ᱵᱟᱝ ᱦᱩᱭᱩᱜ ᱠᱟᱱ ᱠᱷᱟᱹᱛᱤᱨ ᱛᱮ ᱛᱮᱦᱮᱧ ᱱᱚᱣᱟ ᱦᱟᱞᱚᱛ ᱵᱚᱱ ᱧᱮᱞᱮᱫ ᱠᱟᱱᱟ᱾ ᱢᱮᱱᱠᱷᱟᱱ ᱱᱚᱣᱟ ᱦᱟᱞᱚᱛ ᱥᱟᱶ ᱥᱚᱸᱜᱮ ᱛᱮ ᱟᱵᱚᱣᱟᱜ ᱡᱤᱣᱮᱫᱚᱜ ᱨᱮᱭᱟᱜ ᱡᱟᱦᱟᱸ ᱢᱮᱱᱟᱜ ᱛᱟᱵᱚᱱ, ᱱᱚᱣᱟ ᱪᱤᱠᱟ ᱵᱚᱱ ᱡᱤᱣᱮᱫᱚᱜᱼᱟ? ᱮᱠᱮᱱ ᱥᱟᱦᱮᱫ ᱢᱚᱛᱚ ᱛᱮᱫᱚ ᱵᱟᱵᱚᱱ ᱡᱤᱣᱮᱫᱚᱜᱼᱟ, ᱧᱩ ᱫᱟᱜ ᱢᱚᱛᱚ ᱛᱮᱦᱚᱸ ᱵᱟᱵᱚᱱ ᱡᱤᱣᱮᱫᱚᱜᱼᱟ᱾ ᱡᱚᱢᱟᱜ ᱡᱩᱫᱤ ᱵᱟᱝ ᱛᱟᱦᱮᱱᱟ, ᱛᱟᱦᱚᱞᱮ ᱠᱷᱟᱱ ᱫᱚ ᱡᱤᱣᱮᱫᱚᱜ ᱫᱚ ᱢᱩᱥᱠᱤᱞ ᱜᱮᱭᱟ᱾ ᱟᱨ ᱡᱚᱢᱟᱜ ᱫᱚ ᱚᱠᱟ ᱠᱷᱚᱱ ᱵᱚᱱ ᱧᱟᱢᱟ? ᱡᱩᱫᱤ ᱴᱷᱤᱠ ᱴᱷᱟᱠ ᱵᱚᱨᱥᱟ ᱵᱟᱝ ᱦᱩᱭᱩᱜᱼᱟ, ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱡᱮ ᱱᱚᱜᱼᱚᱭ ᱜᱟᱹᱪᱷᱤ ᱜᱚᱡᱚᱜ ᱠᱟᱱᱟ, ᱛᱟᱦᱚᱞᱮ ᱪᱮᱫ ᱞᱮᱠᱟᱛᱮ ᱟᱵᱚ ᱵᱚᱱ ᱟᱥᱚᱜᱼᱟ ᱡᱮ ᱡᱚᱢᱟᱜ ᱟᱵᱚ ᱵᱚᱱ ᱠᱩᱞᱟᱹᱣ ᱡᱩᱲᱟᱹᱣ ᱫᱟᱲᱮᱭᱟᱜᱼᱟ? ᱱᱚᱝᱠᱟᱱ ᱛᱮᱦᱮᱧ ᱢᱩᱦᱤᱢ ᱦᱟᱞᱚᱛ ᱨᱮ ᱦᱮᱱᱟᱜ ᱵᱚᱱᱟ᱾ ᱱᱤᱛᱚᱜ ᱡᱟᱦᱟᱸ ᱛᱤᱸᱜᱩ ᱢᱤᱱᱟᱹᱧᱟ, ᱥᱤᱛᱩᱝ ᱵᱟᱝ ᱥᱟᱦᱟᱜ ᱠᱟᱱᱟ᱾ ᱵᱷᱟᱵᱽᱱᱟ, ᱱᱚᱣᱟ ᱦᱚᱸ ᱟᱹᱰᱤ ᱜᱟᱹᱦᱤᱨ ᱵᱷᱟᱵᱽᱱᱟ ᱵᱩᱡᱷᱟᱹᱜ ᱠᱟᱱᱟ, ᱪᱮᱫᱟᱜ ᱥᱮ ᱡᱚᱢ ᱵᱮᱜᱚᱨ ᱵᱟᱵᱚᱱ ᱡᱤᱣᱮᱫ ᱫᱟᱲᱮᱭᱟᱜᱼᱟ᱾ ᱛᱮᱦᱮᱧ ᱱᱚᱝᱠᱟ ᱜᱮ ᱮᱠᱮᱱ ᱱᱚᱰᱮ ᱢᱚᱛᱚ ᱫᱚ ᱵᱟᱝ, ᱜᱚᱴᱟ ᱜᱮ ᱱᱚᱣᱟ ᱨᱮᱭᱟᱜ ᱪᱤᱛᱟᱹᱨ ᱧᱮᱞᱚᱜᱚᱜ ᱠᱟᱱᱟ ᱡᱮ ᱥᱟᱹᱨᱤᱜᱮ ᱫᱟᱜ ᱵᱟᱝᱛᱮ ᱚᱠᱟ ᱨᱮᱦᱚᱸ ᱵᱟᱠᱚ ᱨᱚᱦᱚᱭ ᱫᱟᱲᱮᱭᱟᱜ ᱠᱟᱱᱟ᱾ ᱯᱨᱟᱠᱨᱤᱛᱤ ᱡᱮᱢᱚᱱ ᱴᱷᱤᱠ ᱡᱟᱭᱜᱟ ᱨᱮ ᱦᱤᱡᱩᱜ ᱞᱟᱹᱜᱤᱫ ᱛᱮ ᱫᱟᱨᱮ ᱱᱟᱹᱲᱤ ᱡᱟᱹᱥᱛᱤ ᱨᱚᱦᱚᱭ ᱨᱮᱭᱟᱜ ᱞᱟᱹᱠᱛᱤ ᱦᱮᱱᱟᱜ ᱛᱟᱵᱚᱱᱟ, ᱮᱸᱰᱮᱠᱷᱟᱱ ᱫᱮᱞᱟ ᱫᱟᱨᱮ ᱱᱟᱹᱲᱤ ᱵᱚᱱ ᱨᱚᱦᱚᱭᱟ, ᱮᱱᱠᱷᱟᱱ ᱛᱮ ᱯᱟᱥᱮᱡ ᱠᱷᱟᱱ ᱴᱷᱤᱠ ᱥᱚᱢᱚᱭ ᱨᱮ ᱫᱟᱜ ᱮ ᱡᱟᱹᱲᱤ ᱟᱵᱚᱱᱟ ᱥᱮᱨᱢᱟ ᱵᱟᱵᱟ, ᱟᱨ ᱚᱱᱟ ᱞᱮᱠᱟᱨᱮ ᱟᱵᱚ ᱡᱚᱛᱚᱣᱟᱜ ᱵᱚᱱ ᱪᱤᱠᱟᱹ ᱫᱟᱲᱮᱭᱟᱜᱼᱟ᱾ ᱵᱤᱨᱵᱷᱩᱢ ᱠᱷᱚᱱ ᱥᱟᱹᱜᱩᱱ ᱠᱷᱚᱵᱚᱨᱤᱭᱟᱹ ᱵᱷᱤᱢᱥᱮᱱ ᱢᱩᱨᱢᱩ ᱥᱚᱸᱜᱮᱛᱮ ᱠᱮᱢᱮᱨᱟ ᱨᱮ ᱠᱮᱢᱮᱨᱟ ᱯᱟᱹᱨᱩᱠᱷᱤᱭᱟᱹ ᱵᱟᱹᱵᱩᱞᱟᱞ ᱥᱚᱨᱮᱱ᱾ ᱛᱮᱦᱮᱧ ᱫᱚ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟ ᱯᱚᱪᱷᱤᱢ ᱵᱟᱝᱞᱟ ᱯᱚᱱᱚᱛ, ᱯᱚᱪᱷᱤᱢ ᱢᱮᱫᱽᱱᱤᱯᱩᱨ ᱦᱚᱱᱚᱛ, ᱜᱚᱲᱵᱮᱛᱟ 3 ᱱᱚᱢᱵᱚᱨ ᱦᱚᱱᱚᱛ ᱨᱮ ᱢᱮᱱᱟᱜ ᱫᱟᱢᱳᱫᱚᱨᱯᱩᱨ ᱫᱷᱤᱨᱮᱱᱫᱨᱚ ᱵᱤᱫᱽᱫᱟᱯᱤᱴ, ᱡᱟᱦᱟᱸ ᱨᱮᱫᱚ ᱥᱟᱱᱛᱟᱲᱤ ᱢᱤᱰᱤᱭᱟᱢ ᱛᱮ 5 ᱪᱟᱱᱟᱪ ᱠᱷᱚᱱ 12 ᱪᱟᱱᱟᱪ ᱫᱷᱟᱹᱵᱤᱡ ᱚᱞᱚᱜ ᱯᱟᱲᱦᱟᱣ ᱪᱟᱞᱟᱜ ᱠᱟᱱᱟ ᱟᱹᱰᱤ ᱱᱟᱯᱟᱭ ᱛᱮᱜᱮ᱾ ᱡᱟᱦᱟᱸ ᱛᱤᱱᱟᱹᱜ ᱢᱟᱪᱮᱫ ᱢᱟᱪᱮᱛᱟᱹᱱᱤ ᱠᱚ ᱢᱮᱱᱟᱜ ᱠᱚᱣᱟ, ᱥᱟᱱᱛᱟᱲᱤ ᱯᱟᱹᱨᱥᱤ ᱛᱮ ᱥᱮᱪᱮᱫ ᱮᱢᱟᱜ ᱞᱟᱹᱜᱤᱫ ᱟᱹᱰᱤ ᱡᱚᱜᱟᱣ ᱡᱚᱛᱚᱱ ᱥᱟᱹᱦᱤ ᱩᱫᱽᱜᱟᱹᱣ ᱛᱟᱞᱟᱛᱮ ᱥᱟᱱᱛᱟᱲᱤ ᱯᱟᱹᱨᱥᱤ ᱛᱮᱠᱚ ᱯᱟᱲᱦᱟᱜ ᱠᱟᱱ ᱯᱟᱹᱴᱷᱩᱣᱟᱹ ᱵᱟᱹᱵᱩ ᱢᱟᱹᱭ ᱛᱟᱠᱚ ᱡᱟᱱᱟᱢ ᱨᱚᱲ ᱚᱞ ᱛᱮ ᱯᱟᱲᱦᱟᱣ ᱥᱮᱪᱮᱫ ᱠᱚ ᱮᱢᱟ ᱠᱚ ᱠᱟᱱᱟ᱾ ᱟᱱᱟᱴ ᱫᱚ ᱱᱚᱣᱟ ᱥᱟᱱᱟᱢ ᱥᱟᱛᱟᱢ ᱥᱮ ᱥᱟᱵᱡᱮᱠᱴ ᱨᱤᱱ ᱢᱟᱪᱮᱫ ᱢᱟᱪᱮᱛᱟᱹᱱᱤ ᱠᱚ ᱵᱟᱹᱱᱩᱜ ᱠᱚᱣᱟ᱾ ᱫᱮᱞᱟ ᱵᱚᱱ ᱛᱚᱠᱷᱟᱱ ᱥᱟᱨ ᱥᱟᱹᱜᱩᱱ ᱴᱤᱵᱷᱤ ᱨᱤᱱ ᱥᱟᱱᱟᱢ ᱧᱮᱧᱮᱞᱤᱭᱟᱹ ᱠᱚ ᱫᱟᱢᱳᱫᱚᱨᱯᱩᱨ ᱫᱷᱤᱨᱮᱱᱫᱨᱚ ᱵᱤᱫᱽᱫᱟᱯᱤᱴ ᱨᱤᱱ ᱢᱟᱪᱮᱫ ᱜᱚᱢᱠᱮ ᱟᱨ ᱯᱟᱹᱴᱷᱩᱣᱟᱹ ᱢᱟᱹᱭ ᱛᱟᱠᱚ ᱪᱮᱫ ᱠᱚ ᱢᱮᱱ ᱠᱟᱱᱟ, ᱚᱱᱟ ᱜᱮᱵᱚᱱ ᱧᱮᱞ ᱜᱚᱜ ᱟᱸᱡᱚᱢ ᱜᱚᱜ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱫᱟᱢᱳᱫᱚᱨᱯᱩᱨ ᱠᱷᱚᱱ ᱥᱟᱹᱜᱩᱱ ᱠᱷᱚᱵᱚᱨᱤᱭᱟᱹ ᱞᱚᱠᱠᱷᱤ ᱢᱟᱱᱰᱤ ᱥᱟᱶᱨᱮ ᱠᱮᱢᱮᱨᱟ ᱜᱟᱹᱠᱷᱩᱲᱤᱭᱟᱹ ᱯᱨᱚᱥᱮᱱᱡᱤᱛ ᱢᱩᱨᱢᱩ᱾ ᱵᱟᱲᱟᱭ ᱟᱠᱟᱫ ᱜᱮᱭᱟᱵᱚᱱ, ᱦᱟᱞᱮᱜᱮ ᱠᱳᱨᱳᱱᱟ ᱟᱡᱟᱨ ᱵᱚᱛᱚᱨ ᱛᱮ 2 ᱥᱮᱨᱢᱟ ᱥᱠᱩᱞ ᱵᱚᱱᱫᱚ ᱞᱮᱱᱛᱮ ᱚᱞᱚᱜ ᱜᱤᱫᱽᱨᱟᱹ ᱠᱚ ᱟᱭᱢᱟ ᱜᱟᱱ ᱠᱚ ᱛᱟᱭᱚᱢ ᱟᱠᱟᱱ ᱛᱟᱵᱚᱱᱟ᱾ ᱮᱱᱛᱮ ᱨᱮᱦᱚᱸ ᱜᱤᱫᱽᱨᱟᱹ ᱠᱚ ᱚᱞᱚᱜ ᱥᱮᱬᱟᱭ ᱞᱟᱹᱜᱤᱫ ᱟᱭᱳ ᱵᱟᱵᱟ ᱠᱚ ᱠᱩᱨᱩᱢᱩᱴᱩ ᱪᱷᱩᱴᱟᱹᱣ ᱟᱠᱟᱱᱟ᱾ ᱢᱮᱱᱠᱷᱟᱱ ᱵᱟᱝ ᱟᱭᱳ ᱵᱟᱵᱟᱣᱟᱜ ᱱᱚᱣᱟ ᱟᱸᱥ 7 ᱪᱟᱸᱫᱚ ᱫᱚᱦᱚ ᱠᱟᱛᱮ ᱯᱩᱨᱩᱞᱤᱭᱟᱹ ᱡᱮᱞᱟ ᱨᱮ ᱢᱮᱱᱟᱜ ᱦᱩᱲᱟ ᱜᱟᱨᱞᱥ ᱦᱟᱭ ᱥᱠᱩᱞ ᱨᱮᱱ ᱦᱮᱰ ᱢᱮᱰᱟᱢ ᱟᱨ ᱦᱚᱥᱴᱮᱞ ᱥᱩᱯᱟᱨ ᱠᱚ ᱟᱡᱚᱫᱤᱭᱟᱹ ᱵᱩᱨᱩ ᱪᱚᱴ ᱵᱷᱩᱝᱜᱟᱹᱨᱟ ᱟᱛᱳ ᱨᱮᱱ ᱯᱮᱭᱟ ᱯᱮᱭᱟ 5 ᱠᱞᱟᱥ ᱨᱮᱱ ᱢᱟᱹᱭ ᱜᱤᱫᱽᱨᱟᱹ ᱦᱚᱥᱴᱮᱞ ᱨᱮ ᱵᱟᱝ ᱠᱚ ᱫᱚᱦᱚ ᱞᱮᱫ ᱠᱚᱣᱟ, ᱡᱟᱦᱟᱸᱭ ᱫᱚ ᱱᱤᱯᱟᱱᱤ ᱢᱩᱨᱢᱩ, ᱟᱯᱟᱛ ᱟᱯᱮᱞ ᱢᱩᱨᱢᱩ, ᱥᱮᱯᱷᱟᱞᱤ ᱢᱩᱨᱢᱩ, ᱟᱯᱟᱛ ᱧᱩᱛᱩᱢ ᱴᱤᱯᱩ ᱢᱩᱨᱢᱩ, ᱨᱩᱯᱟᱞᱤ ᱢᱩᱨᱢᱩ, ᱟᱯᱟᱛ ᱵᱤᱡᱩᱫᱮᱵ ᱢᱩᱨᱢᱩ᱾ ᱱᱤᱛ ᱱᱩᱠᱩ ᱨᱮᱱ ᱜᱟᱨᱡᱮᱱ ᱟᱹᱰᱤ ᱦᱟᱞᱮ ᱰᱟᱞᱮ ᱨᱮᱠᱚ ᱯᱟᱲᱟᱣ ᱟᱠᱟᱱᱟ, ᱪᱤᱠᱟᱹ ᱠᱟᱛᱮ 100 ᱠᱟᱹᱢᱤ ᱥᱟᱺᱜᱤᱧ ᱦᱩᱲᱟ ᱜᱟᱨᱞᱥ ᱥᱠᱩᱞ ᱨᱮᱠᱚ ᱠᱞᱟᱥ ᱦᱚᱪᱚ ᱠᱚᱣᱟ᱾ ᱵᱷᱟᱲᱟ ᱚᱲᱟᱜ ᱨᱮ ᱫᱚᱦᱚ ᱞᱮᱠᱟ ᱢᱟ ᱫᱟᱲᱮ ᱜᱮ ᱵᱟᱹᱱᱩᱜ ᱛᱟᱠᱚ᱾ ᱵᱷᱚᱨᱛᱤ ᱥᱚᱢᱚᱭ ᱜᱮ ᱦᱚᱥᱴᱮᱞ ᱠᱚ ᱮᱢᱟᱜ ᱠᱚᱣᱟ ᱢᱮᱱᱛᱮ ᱴᱨᱟᱱᱥᱯᱷᱟᱨ ᱥᱟᱨᱴᱤᱯᱷᱤᱠᱮᱴ ᱦᱚᱸ ᱡᱚᱢᱟ ᱠᱚ ᱦᱟᱛᱟᱣ ᱞᱮᱫ ᱛᱮ ᱮᱴᱟᱜ ᱥᱠᱩᱞ ᱨᱮᱦᱚᱸ ᱵᱟᱝ ᱠᱚ ᱵᱷᱚᱨᱛᱤ ᱫᱟᱲᱮᱭᱟᱜ ᱠᱚᱣᱟ᱾ ᱦᱮᱰ ᱢᱮᱰᱟᱢ ᱟᱨ ᱦᱚᱥᱴᱮᱞ ᱥᱩᱯᱟᱨ ᱴᱷᱮᱱ ᱵᱟᱨ ᱵᱟᱨ ᱨᱟᱜ ᱨᱚᱲ ᱠᱟᱛᱮ ᱨᱮᱦᱚᱸ ᱠᱳᱱᱳ ᱠᱟᱹᱢᱤ ᱨᱮᱜᱮ ᱵᱟᱝ ᱞᱟᱜᱟᱣ ᱞᱮᱱ ᱛᱟᱠᱚᱣᱟ᱾ ᱱᱤᱛ ᱩᱱᱠᱩ ᱢᱟᱹᱭ ᱜᱤᱫᱽᱨᱟᱹ ᱠᱩᱞᱦᱤ ᱫᱷᱩᱲᱤ ᱠᱷᱮᱞ ᱵᱮᱜᱚᱨ ᱚᱞᱚᱜ ᱨᱮᱱᱟᱜ ᱫᱟᱣ ᱜᱮ ᱪᱟᱵᱟᱭᱮᱱ ᱛᱟᱠᱚᱣᱟ᱾ ᱱᱤᱛ ᱱᱩᱠᱩ ᱢᱟᱹᱭ ᱜᱤᱫᱽᱨᱟᱹ ᱠᱚᱣᱟᱜ ᱟᱜᱟᱢ ᱰᱟᱦᱟᱨ ᱢᱟᱨᱥᱟᱞ ᱞᱟᱹᱜᱤᱫ ᱚᱠᱚᱭ ᱜᱮ ᱵᱟᱝ᱾ ᱟᱡᱚᱫᱤᱭᱟᱹ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ ᱡᱚᱦᱟᱨ ᱜᱮ᱾ ᱱᱤᱛ ᱟᱵᱚ ᱢᱮᱱᱟᱜ ᱟᱠᱟᱫ ᱵᱚᱱᱟ ᱱᱚᱣᱟ ᱟᱡᱚᱫᱤᱭᱟᱹ ᱵᱩᱨᱩ ᱪᱚᱴ ᱟᱹᱛᱩ, ᱵᱷᱩᱧᱜᱚᱨᱟ ᱟᱹᱛᱩ᱾ ᱱᱚᱰᱮ ᱱᱚᱣᱟ ᱵᱷᱩᱧᱜᱚᱨᱟ ᱟᱹᱛᱩ ᱨᱮᱜᱮ ᱱᱤᱛ ᱱᱩᱠᱩ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱥᱟᱶᱛᱮ ᱟᱠᱚᱨᱮᱱ ᱵᱟᱵᱟ ᱛᱟᱠᱚ ᱢᱤᱫ ᱥᱚᱢᱚᱥᱥᱟ ᱨᱮᱠᱚ ᱯᱟᱲᱟᱣ ᱟᱠᱟᱱᱟ᱾ ᱟᱫᱚ ᱪᱮᱫ ᱥᱚᱢᱚᱥᱥᱟ ᱨᱮᱠᱚ ᱯᱟᱲᱟᱣ ᱟᱠᱟᱱᱟ, ᱱᱚᱣᱟ ᱠᱚᱵᱚᱱ ᱠᱩᱞᱤ ᱡᱚᱝᱟ᱾ ᱟᱪᱪᱷᱟ ᱜᱚᱢᱠᱮ, ᱟᱢᱟᱜ ᱧᱩᱛᱩᱢ ᱪᱮᱫ? ᱟᱹᱞᱤᱧᱟᱜ ᱫᱚ ᱦᱩᱭᱩᱜ ᱠᱟᱱᱟ ᱵᱤᱡᱩᱫᱮᱵ ᱢᱩᱨᱢᱩ᱾ ᱟᱪᱪᱷᱟ, ᱪᱮᱫ ᱥᱚᱢᱚᱥᱥᱟ? ᱟᱹᱞᱤᱧᱟᱜ ᱥᱚᱢᱚᱥᱥᱟ ᱫᱚ ᱢᱤᱫᱴᱟᱝ ᱜᱤᱫᱟᱹᱨ ᱦᱩᱲᱟᱹ ᱨᱮᱞᱤᱧ ᱵᱷᱚᱨᱛᱤ ᱠᱟᱫᱮᱭᱟ᱾ ᱦᱮᱸ, ᱚᱠᱚᱭᱴᱟᱜ ᱜᱤᱫᱽᱨᱟᱹ ᱠᱟᱱᱟ? ᱟᱹᱞᱤᱧ ᱨᱮᱱ ᱫᱚ ᱦᱩᱰᱤᱧᱤᱡᱴᱟᱜ ᱠᱩᱲᱤ ᱜᱤᱫᱟᱹᱨ ᱠᱟᱱᱟᱭ᱾ ᱟᱪᱪᱷᱟ᱾ ᱨᱩᱯᱟᱞᱤ ᱢᱩᱨᱢᱩ ᱛᱟᱭ᱾ ᱦᱮᱸ᱾ ᱟᱫᱚ ᱚᱸᱰᱮ ᱮᱰᱢᱤᱥᱚᱱ ᱛᱚ ᱦᱩᱭ ᱠᱟᱱᱟ, ᱦᱳᱥᱴᱮᱞ ᱪᱟᱨᱡᱽ, ᱦᱳᱥᱴᱮᱞ ᱫᱚ ᱵᱟᱝ ᱠᱚ ᱮᱢᱟ ᱠᱚ ᱠᱟᱱᱟ᱾ ᱫᱚᱨᱠᱷᱟᱥᱛᱚ ᱠᱚᱦᱚᱸ ᱥᱟᱱᱟᱢ ᱡᱚᱢᱟ ᱦᱩᱭ ᱠᱟᱱᱟ᱾ ᱛᱟᱨᱯᱚᱨᱮ ᱵᱟᱨᱮ ᱵᱟᱨᱮ ᱥᱮᱱ ᱦᱩᱭ ᱠᱟᱱᱟ ᱥᱠᱩᱞ ᱵᱷᱤᱛᱨᱤ ᱦᱚᱸ, ᱚᱸᱰᱮ ᱡᱟᱦᱟᱸ ᱴᱷᱮᱡ ᱦᱮᱰ ᱢᱮᱰᱟᱢᱮ ᱫᱩᱲᱩᱵᱼᱟ, ᱚᱸᱰᱮ ᱫᱚ ᱵᱟᱝ ᱠᱚ ᱵᱚᱞᱚ ᱦᱚᱪᱚᱣᱟᱜᱼᱟ᱾ ᱚᱠᱟ ᱥᱠᱩᱞ? ᱚᱱᱟ ᱫᱚ ᱦᱩᱲᱟᱹ᱾ ᱦᱩᱲᱟᱹ ᱜᱟᱨᱞᱥ? ᱜᱟᱨᱞᱥ, ᱦᱩᱲᱟᱹ ᱜᱟᱨᱞᱥ᱾ ᱟᱪᱪᱷᱟ᱾ ᱦᱮᱸ, ᱟᱫᱚ ᱥᱚᱢᱚᱥᱥᱟ ᱫᱚ ᱫᱚᱢᱮ ᱱᱤᱛᱚᱜ ᱫᱚ ᱦᱩᱭ ᱟᱠᱟᱱ ᱜᱮᱭᱟ, ᱢᱟᱱᱮ ᱚᱸᱰᱮ ᱴᱤᱥᱤ ᱡᱚᱢᱟ ᱦᱩᱭ ᱠᱟᱱᱟ᱾ ᱟᱫᱚ ᱴᱤᱥᱤ ᱡᱚᱢᱟ ᱦᱩᱭ ᱠᱟᱱ ᱠᱷᱟᱡ ᱫᱚ ᱮᱴᱟᱜ ᱥᱠᱩᱞ ᱨᱮᱛᱚ ᱜᱤᱫᱟᱹᱨ ᱫᱚ ᱵᱟᱝᱞᱮ ᱵᱷᱚᱨᱛᱤ ᱫᱟᱲᱮᱭᱟᱠᱚ ᱠᱟᱱᱟ᱾ ᱟᱪᱪᱷᱟ᱾ ᱟᱫᱚ ᱱᱤᱛᱚᱜ ᱫᱚ ᱴᱤᱥᱤ ᱠᱚ ᱮᱢᱚᱜ ᱨᱮᱦᱚᱸ ᱜᱤᱫᱟᱹᱨ ᱫᱚ ᱮᱴᱟᱜ ᱥᱠᱩᱞ ᱨᱮᱛᱚ ᱵᱟᱝ ᱠᱚ ᱦᱟᱛᱟᱣ ᱠᱚᱣᱟ᱾ ᱟᱫᱚ ᱚᱱᱮ ᱚᱱᱟ ᱥᱚᱢᱚᱥᱥᱟ ᱠᱚᱜᱮ ᱞᱟᱹᱭ, ᱟᱨ ᱜᱷᱩᱨᱟᱧ ᱵᱟᱨ ᱟᱨᱚ ᱥᱮᱱ ᱦᱩᱭ ᱞᱮᱱᱟ᱾ ᱦᱮᱸ᱾ ᱫᱚᱨᱠᱷᱟᱥᱛᱚ ᱮᱢ ᱦᱩᱭᱱᱟ, ᱩᱱᱨᱮ ᱢᱮᱱ ᱫᱟᱠᱚ ᱴᱷᱤᱠᱟᱹᱱ ᱜᱮᱭᱟ, ᱥᱠᱩᱞ ᱠᱷᱩᱞᱟᱹᱣ ᱦᱚᱪᱚᱣᱟᱜ, ᱦᱳᱥᱴᱮᱞ ᱫᱚ ᱧᱟᱢᱚᱜᱼᱟ᱾ ᱟᱨᱚ ᱜᱷᱩᱨᱟᱧ ᱵᱟᱨ ᱥᱮᱱ ᱦᱩᱭᱱᱟ, ᱩᱱ ᱨᱮᱫᱚ ᱦᱳᱥᱴᱮᱞ ᱨᱮᱱ ᱪᱤᱞᱤ ᱠᱟᱱ ᱪᱚᱭ, ᱠᱩᱱᱰᱩ, ᱢᱟᱱᱤᱠ ᱠᱩᱱᱰᱩ ᱢᱮᱱᱛᱮ, ᱩᱱᱤ ᱢᱮᱱ ᱠᱮᱫᱟᱭ ᱥᱩᱠᱨᱩᱵᱟᱨ ᱦᱤᱞᱳᱜ ᱜᱤᱫᱽᱨᱟᱹ ᱫᱚ ᱟᱹᱜᱩ ᱦᱚᱴᱚ ᱠᱟᱠᱚ ᱯᱮ᱾ ᱛᱚ ᱯᱷᱳᱱ ᱠᱮᱫᱟᱭ, ᱢᱮᱱᱫᱟᱭ ᱛᱮᱦᱮᱧ ᱫᱚ ᱟᱞᱚᱯᱮ ᱟᱹᱜᱩ ᱦᱚᱴᱚ ᱠᱟᱠᱚᱣᱟ, ᱨᱟᱸᱛ ᱯᱚᱨᱚᱵᱽ ᱠᱟᱱᱟ, ᱛᱚ ᱯᱚᱨᱮᱛᱮ᱾ ᱟᱨ ᱯᱚᱨᱮ ᱛᱮᱫᱚ ᱢᱮᱱᱫᱟ ᱦᱟᱯᱳᱭ ᱢᱮᱰᱟᱢ ᱜᱮ ᱵᱟᱭ ᱫᱩᱲᱩᱵ ᱠᱟᱱᱟ᱾ ᱥᱚᱢᱚᱥᱥᱟ ᱫᱚ ᱤᱱᱟᱹ ᱠᱚᱜᱮ ᱢᱮᱱ ᱠᱟᱛᱮᱫ ᱟᱹᱞᱤᱧ ᱫᱚᱞᱤᱧ ᱵᱟᱝᱞᱤᱧ ᱢᱩᱪᱟᱹᱫ ᱦᱟᱛᱟᱲ ᱫᱟᱞᱤᱧ᱾ ᱟᱪᱪᱷᱟ, ᱱᱤᱛ ᱫᱚ ᱱᱩᱠᱩ ᱜᱤᱫᱽᱨᱟᱹ ᱫᱚ ᱛᱚᱵᱮ ᱪᱮᱫ ᱠᱚ ᱪᱤᱠᱟᱹ ᱵᱟᱲᱟᱭᱮᱫᱟ? ᱱᱤᱛᱚᱜ ᱫᱚ ᱱᱩᱠᱩ ᱜᱤᱫᱟᱹᱨ ᱫᱚ ᱠᱩᱞᱦᱤ ᱰᱟᱹᱦᱤ ᱨᱮᱜᱮ ᱠᱷᱮᱞᱳᱰ ᱠᱟᱱᱟ ᱠᱚ᱾ ᱟᱪᱪᱷᱟ᱾ ᱠᱟᱹᱢᱤ ᱠᱟᱹᱥᱱᱤ ᱦᱚᱸᱛᱚ ᱟᱹᱣᱨᱤ ᱠᱚ ᱜᱟᱱᱚᱜᱼᱟ᱾ ᱥᱮ ᱱᱤᱭᱟᱹ ᱠᱚ ᱠᱟᱹᱢᱤᱭᱟ, ᱳᱭ᱾ ᱴᱷᱤᱠ᱾ ᱠᱩᱞᱦᱤ ᱫᱷᱩᱲᱤ ᱨᱮᱜᱮ ᱠᱚ ᱠᱷᱮᱞᱳᱰ ᱦᱮᱯᱨᱟᱜ ᱠᱟᱱᱟ᱾ ᱡᱟᱦᱟᱸ ᱠᱚ ᱵᱟᱲᱟᱭ ᱞᱮᱫᱟ, ᱚᱱᱟ ᱠᱚᱦᱚᱸ ᱦᱤᱲᱤᱧ ᱤᱫᱤᱭᱮᱫᱟ ᱠᱚ ᱥᱠᱩᱞ᱾ ᱟᱪᱪᱷᱟ, ᱱᱚᱜᱼᱚᱭ ᱵᱚᱱ ᱟᱸᱡᱚᱢ ᱠᱮᱫ ᱜᱮᱭᱟ, ᱥᱚᱢᱚᱥᱥᱟ ᱦᱩᱲᱟ ᱜᱟᱨᱞᱥ ᱥᱠᱩᱞ ᱨᱮᱠᱚ ᱵᱷᱚᱨᱛᱤ ᱞᱮᱫ ᱠᱚᱣᱟ᱾ ᱱᱚᱸᱰᱮ ᱠᱷᱚᱱ ᱢᱚᱴᱟᱢᱩᱴᱤ 70 ᱠᱤᱞᱳᱢᱤᱴᱟᱨ ᱜᱟᱱ ᱥᱟᱺᱜᱤᱧᱚᱜᱼᱟ᱾ ᱡᱟᱨ ᱡᱚᱱᱱᱮ ᱥᱠᱩᱞ ᱨᱮᱫᱚ ᱵᱷᱚᱨᱛᱤ ᱠᱚ ᱦᱟᱛᱟᱣ ᱟᱠᱟᱫ ᱠᱚᱣᱟ, ᱢᱮᱱᱠᱷᱟᱱ ᱦᱳᱥᱴᱮᱞ ᱵᱟᱠᱚ ᱮᱢ ᱟᱠᱟᱫ ᱠᱚᱣᱟ᱾ ᱪᱤᱠᱟᱹ ᱛᱮᱠᱚ ᱠᱮᱞᱟᱥᱟ? ᱱᱚᱣᱟ ᱦᱚᱨᱛᱮ ᱫᱤᱱᱟᱹᱢ ᱜᱮ ᱦᱤᱡᱩᱜ ᱥᱮᱱᱚᱜ ᱟᱠᱚᱨᱮᱱ ᱜᱟᱛᱮ ᱠᱚᱠᱚ᱾ ᱦᱮᱸ, ᱱᱚᱜᱼᱚᱭ ᱧᱮᱞᱮᱫ ᱠᱚᱜᱮᱭᱟᱵᱚᱱ, ᱱᱩᱠᱩ ᱢᱟᱹᱭ ᱛᱟᱠᱚ ᱯᱮᱭᱟ ᱢᱮᱱᱟᱜ ᱠᱚᱣᱟ᱾ ᱱᱩᱠᱩ ᱡᱟᱦᱟᱸ ᱥᱚᱢᱚᱥᱥᱟ ᱠᱚ ᱞᱟᱹᱭ ᱠᱮᱫᱟ ᱦᱩᱲᱟ ᱜᱟᱨᱞᱥ ᱦᱳᱥᱴᱮᱞ ᱤᱫᱤ ᱠᱟᱛᱮ, ᱚᱱᱟ ᱵᱟᱠᱷᱨᱟ ᱛᱟᱭᱚᱢ ᱫᱟᱨᱟᱢ ᱱᱩᱠᱩ ᱜᱟᱨᱡᱮᱱ ᱠᱚ ᱪᱮᱫ ᱠᱚ ᱪᱤᱱᱛᱟᱹ ᱵᱷᱟᱵᱽᱱᱟ ᱟᱠᱟᱫᱟ, ᱱᱚᱣᱟ ᱵᱚᱱ ᱠᱩᱞᱤ ᱡᱚᱝᱟ᱾ ᱟᱪᱪᱷᱟ ᱜᱚᱢᱠᱮ, ᱛᱟᱭᱚᱢ ᱫᱟᱨᱟᱢ ᱪᱮᱫ ᱯᱮ ᱪᱤᱠᱟᱹᱭᱟ? ᱟᱞᱮ ᱫᱚᱞᱮ ᱢᱮᱱ ᱦᱚᱪᱚ ᱡᱚᱝᱚᱜ ᱠᱟᱱᱟᱞᱮ, ᱱᱤᱛᱚᱜ ᱡᱮ ᱱᱚᱜᱼᱚᱭ ᱱᱩᱱᱟᱹᱜ ᱵᱚᱪᱷᱚᱨ ᱡᱮ ᱜᱤᱫᱟᱹᱨ ᱠᱚ ᱫᱩᱲᱩᱵ ᱛᱟᱦᱮᱸᱭᱮᱱᱟ, ᱵᱚᱪᱷᱚᱨ ᱫᱤᱱ ᱛᱟᱦᱮᱱ ᱠᱟᱱᱟ ᱠᱚ, ᱛᱟᱦᱚᱞᱮ ᱪᱤᱠᱟᱹᱛᱮ ᱟᱫᱚ ᱚᱸᱰᱮ ᱮᱰᱢᱤ ᱦᱟᱛᱟᱣ ᱠᱮᱫ ᱠᱚᱣᱟ ᱱᱩᱠᱩ ᱜᱤᱫᱟᱹᱨ ᱫᱚ? ᱚᱱᱟᱜᱮ ᱟᱞᱮ ᱱᱤᱛᱚᱜ ᱠᱚᱥᱴᱚ ᱞᱮ ᱧᱟᱢ ᱮᱫᱟ, ᱡᱚᱠᱷᱚᱱ ᱱᱤᱛᱚᱜ ᱵᱚᱪᱷᱚᱨ ᱫᱤᱱ ᱫᱩᱲᱩᱵ ᱠᱚ ᱛᱟᱦᱮᱱᱟ, ᱛᱚ ᱟᱞᱮ ᱫᱚ ᱪᱟᱹᱭ ᱜᱟᱨᱞᱥ ᱥᱠᱩᱞ ᱟᱞᱮᱭᱟᱜ ᱡᱮᱢᱚᱱ ᱦᱩᱭᱩᱜ ᱢᱟᱜᱮ ᱟᱨ ᱦᱩᱭᱩᱜ ᱢᱟᱜᱮ᱾ ᱚᱠᱟᱨᱮ ᱠᱚ ᱯᱟᱲᱦᱟᱜ ᱛᱟᱞᱮᱭᱟ ᱠᱚ ᱱᱤᱛᱚᱜ? ᱢᱟᱱᱮ ᱦᱳᱥᱴᱮᱞ ᱨᱮ ᱵᱷᱚᱨᱛᱤ ᱠᱚ ᱦᱟᱛᱟᱣ ᱠᱚᱢᱟ, ᱱᱚᱣᱟ ᱜᱮ ᱠᱟᱛᱷᱟ᱾ ᱦᱮᱸ, ᱪᱟᱱᱥ ᱠᱚ ᱧᱟᱢ ᱢᱟ᱾ ᱟᱪᱪᱷᱟ, ᱴᱷᱤᱠ ᱜᱮᱭᱟ᱾ ᱦᱮᱸ, ᱚᱱᱟ ᱠᱷᱟᱡ ᱜᱮ, ᱵᱟᱝᱠᱷᱟᱱ ᱱᱚᱜᱼᱚᱭ ᱱᱩᱱᱟᱹᱜ ᱡᱮ ᱫᱩᱲᱩᱵ ᱠᱚ ᱛᱟᱦᱮᱱ ᱠᱟᱱ ᱛᱟᱞᱮᱭᱟ, ᱛᱚ ᱪᱮᱫ ᱠᱚ ᱪᱤᱠᱟᱹᱭᱟ ᱱᱩᱠᱩ ᱜᱤᱫᱟᱹᱨ? ᱮᱢᱱᱤ ᱛᱮ 2 ᱥᱮᱨᱢᱟ ᱞᱚᱠᱰᱟᱣᱩᱱ ᱯᱟᱨᱚᱢ ᱠᱟᱱᱟ, ᱧᱮᱞ ᱠᱟᱫ ᱜᱮᱭᱟ ᱵᱚᱱ᱾ ᱚᱱᱟ ᱛᱟᱞᱟᱨᱮ ᱱᱚᱜᱼᱚᱭ ᱜᱚᱴᱟ ᱜᱮᱠᱚ ᱠᱷᱩᱞᱟᱹᱣ ᱠᱮᱫ ᱠᱷᱟᱱ, ᱢᱮᱱᱠᱷᱟᱱ ᱱᱩᱠᱩ ᱜᱤᱫᱽᱨᱟᱹ ᱱᱤᱛ ᱟᱨᱦᱚᱸ ᱧᱩᱨ ᱛᱟᱦᱮᱱ ᱠᱟᱱ ᱛᱟᱵᱚᱱᱟ ᱠᱚ᱾ ᱛᱮᱦᱮᱧ ᱦᱟᱱᱮ 27 ᱡᱩᱱ ᱠᱷᱚᱱ ᱥᱠᱩᱞ ᱠᱷᱩᱞᱟᱹᱣ ᱠᱟᱱᱟ, ᱱᱩᱠᱩ ᱫᱚ ᱚᱲᱟᱜ ᱠᱚᱨᱮ ᱜᱮᱠᱚ ᱠᱷᱮᱞ ᱵᱟᱲᱟᱭ ᱠᱟᱱᱟ᱾ ᱟᱨ ᱱᱚᱣᱟ ᱠᱚ ᱤᱫᱤ ᱠᱟᱛᱮ ᱵᱟᱨ ᱵᱟᱨ ᱜᱮ ᱱᱩᱠᱩ ᱜᱟᱨᱡᱮᱱ ᱴᱷᱮᱱ ᱜᱮ ᱟᱨᱦᱚᱸ ᱵᱚᱱ ᱪᱟᱞᱟᱜ ᱠᱟᱱᱟ, ᱜᱟᱨᱡᱮᱱ ᱱᱚᱜᱼᱚᱭ ᱪᱮᱫ ᱠᱚᱠᱚ ᱪᱤᱠᱟᱹᱣ ᱠᱟᱫᱟ᱾ ᱟᱪᱪᱷᱟ, ᱱᱩᱠᱩ ᱡᱮ ᱱᱚᱣᱟ ᱦᱳᱥᱴᱮᱞ ᱵᱟᱝ ᱠᱚ ᱮᱢᱟᱫ ᱠᱚᱣᱟ, ᱱᱚᱣᱟ ᱠᱚ ᱟᱯᱮ ᱪᱮᱫ ᱠᱚᱯᱮ ᱠᱟᱹᱢᱤ ᱦᱚᱨᱟ ᱪᱮᱫ ᱠᱚᱯᱮ ᱞᱟᱦᱟ ᱞᱮᱫᱟ ᱚᱱᱟ ᱚᱯᱷᱤᱥ ᱥᱟᱶᱛᱮ ᱥᱮ ᱦᱮᱰ ᱢᱮᱰᱟᱢ ᱥᱟᱶᱛᱮ ᱥᱮ ᱦᱳᱥᱴᱮᱞ ᱥᱚᱸᱜᱮ ᱪᱮᱫ ᱠᱚᱯᱮ ᱡᱳᱜᱟᱡᱳᱜᱽ ᱵᱟᱲᱟ ᱞᱮᱫᱟ? ᱟᱞᱮ ᱫᱚ ᱡᱳᱜᱟᱡᱳᱜᱽ ᱞᱮᱫᱟᱞᱮ ᱪᱮᱫ, ᱳᱭ ᱯᱷᱚᱨᱚᱢ ᱠᱚᱜᱮ, ᱚᱱᱟᱜᱮ ᱡᱳᱜᱟᱡᱳᱜᱽ ᱢᱟᱥᱴᱟᱨ ᱥᱚᱸᱜᱮ, ᱩᱱᱤ ᱥᱚᱸᱜᱮ ᱨᱚᱯᱚᱲ ᱞᱟᱹᱜᱤᱫ ᱜᱮ, ᱤᱱᱟᱹᱜᱮ ᱵᱷᱚᱨᱛᱤ ᱥᱮ ᱮᱰᱢᱤᱥᱚᱱ ᱚᱱᱟ ᱠᱚᱞᱮ ᱠᱚᱨᱟᱣ ᱦᱚᱪᱚ ᱠᱮᱫ ᱠᱚᱣᱟ᱾ ᱚᱱᱟ ᱢᱚᱫᱽᱫᱷᱮ ᱨᱮ ᱟᱞᱮ ᱚᱱᱟ ᱴᱷᱮᱡ ᱠᱷᱚᱡ ᱥᱟᱱᱟᱢᱟᱜ ᱠᱚ ᱫᱚᱨᱠᱷᱟᱥᱛᱚ ᱦᱚᱸ ᱚᱱᱟ ᱦᱳᱥᱴᱮᱞ ᱨᱮ ᱟᱞᱮ ᱡᱚᱢᱟ ᱠᱮᱫᱟ᱾ ᱛᱟᱨ ᱢᱚᱫᱽᱫᱷᱮ ᱯᱚᱨᱮ ᱯᱚᱨᱮ ᱛᱮ ᱚᱱᱠᱟ ᱜᱮ ᱦᱮᱡ ᱥᱮᱱ ᱦᱚᱪᱚ ᱞᱮᱭᱟ ᱠᱚ, ᱦᱤᱡᱩᱜ ᱯᱮ ᱱᱤᱭᱟᱹ ᱛᱟᱹᱨᱤᱠᱷ, ᱩᱢᱩᱠ ᱛᱟᱹᱨᱤᱠᱷ, ᱚᱱᱠᱟ ᱚᱱᱠᱟᱛᱮ ᱛᱷᱟᱯᱤ ᱫᱚᱦᱚ ᱠᱮᱫ ᱞᱮᱭᱟ ᱠᱚ᱾ ᱦᱤᱛᱚᱜ ᱥᱠᱩᱞ ᱠᱷᱩᱞᱟᱹᱣ ᱮᱱ ᱨᱮᱦᱚᱸ ᱦᱤᱛᱚᱜ ᱟᱞᱮᱨᱮᱱ ᱜᱤᱫᱟᱹᱨ ᱫᱚ ᱵᱟᱝ ᱠᱚ ᱦᱟᱛᱟᱣᱮᱫ ᱠᱚᱣᱟ᱾ ᱟᱨ ᱱᱤᱛ ᱫᱚ ᱛᱚᱵᱮ ᱚᱠᱟᱨᱮ ᱪᱮᱫ ᱠᱚ ᱪᱤᱠᱟᱹᱭᱟ, ᱡᱟᱦᱟᱱᱟᱜ ᱪᱮᱫ ᱯᱮ ᱵᱩᱡᱽ ᱫᱟ? ᱦᱤᱛᱚᱜ ᱫᱚ ᱵᱩᱫᱽᱫᱷᱤ ᱫᱚ ᱪᱮᱫ, ᱦᱤᱛᱚᱜ ᱫᱚ ᱚᱠᱟᱨᱮ ᱵᱟᱝ ᱠᱚ ᱦᱟᱛᱟᱣᱮᱫ ᱠᱚᱣᱟ, ᱦᱤᱛᱚᱜ ᱫᱚ ᱫᱩᱲᱩᱵ ᱛᱟᱦᱮᱸᱭᱮᱱ ᱛᱟᱞᱮᱭᱟ ᱠᱚ ᱜᱤᱫᱟᱹᱨ ᱠᱚ᱾ ᱦᱤᱛᱚᱜ ᱫᱚ ᱡᱟᱦᱟᱸ ᱞᱮᱠᱟ ᱠᱟᱛᱮ ᱟᱞᱮ ᱫᱟᱣ ᱚᱱᱟ ᱥᱠᱩᱞ ᱨᱮᱞᱮ ᱧᱟᱢ ᱢᱟ᱾ ᱦᱮᱸ, ᱟᱢᱨᱮᱱ ᱜᱤᱫᱽᱨᱟᱹ ᱪᱮᱫ ᱨᱮ ᱯᱟᱲᱦᱟᱜᱼᱟ? ᱪᱮᱫ ᱨᱮᱢ ᱵᱷᱚᱨᱛᱤ ᱞᱮᱫᱮᱭᱟ? 5 ᱨᱤᱧ ᱵᱷᱚᱨᱛᱤ ᱞᱮᱫᱮᱭᱟ᱾ ᱚᱠᱚᱭᱴᱟᱜ ᱠᱟᱱᱟᱭ ᱱᱩᱭᱴᱟᱜ? ᱱᱩᱜᱼᱩ ᱱᱩᱭᱴᱟᱜ ᱠᱟᱱᱟᱭ᱾ ᱟᱪᱪᱷᱟ᱾ ᱪᱮᱫ ᱢᱟᱹᱭ, ᱪᱮᱫ ᱧᱩᱛᱩᱢ ᱛᱟᱢ? ᱱᱮᱯᱟᱱᱤ ᱢᱩᱨᱢᱩ᱾ ᱢᱩᱨᱢᱩ᱾ ᱟᱪᱪᱷᱟ, ᱱᱤᱛᱚᱜ ᱪᱮᱫ ᱮᱢ ᱪᱤᱠᱟᱹ ᱵᱟᱲᱟᱭᱮᱫᱟ? ᱪᱮᱫ ᱦᱚᱸ ᱵᱟᱝ᱾ ᱤᱥᱠᱩᱞ, ᱚᱲᱟᱜ ᱨᱮᱢ ᱯᱟᱲᱦᱟᱜ ᱠᱟᱱᱟ ᱥᱮ ᱵᱟᱝ? ᱵᱟ᱾ ᱟᱨ ᱟᱢ ᱦᱚᱸ, ᱱᱩᱭᱴᱟᱜ ᱢᱟᱹᱭ ᱦᱚᱸ, ᱟᱢᱟᱜ ᱧᱩᱛᱩᱢ ᱪᱮᱫ? ᱥᱮᱯᱷᱟᱞᱤ᱾ ᱥᱮᱯᱷᱟᱞᱤ ᱢᱩᱨᱢᱩ᱾ ᱟᱢ ᱦᱚᱸ ᱚᱸᱰᱮ ᱜᱮ ᱦᱩᱲᱟᱹ ᱨᱮᱜᱮᱢ ᱵᱷᱚᱨᱛᱤ ᱞᱮᱱᱟ? ᱦᱮᱸ᱾ ᱚ᱾ ᱟᱪᱪᱷᱟ, ᱚᱲᱟᱜ ᱠᱚᱨᱮ ᱪᱮᱫ ᱯᱮ ᱪᱤᱠᱟᱹᱭᱮᱫᱟ ᱛᱚᱵᱮ? ᱪᱮᱫ ᱦᱚᱸ ᱵᱟᱝ᱾ ᱪᱮᱫ ᱦᱚᱸ ᱵᱟᱝ ᱜᱮ᱾ ᱱᱚᱜᱼᱚᱭ ᱵᱚᱱ ᱧᱮᱞᱮᱫ ᱠᱚᱜᱮᱭᱟ, ᱱᱚᱰᱮ ᱱᱩᱠᱩ ᱜᱤᱫᱽᱨᱟᱹ ᱚᱞᱚᱜ ᱯᱟᱲᱦᱟᱜ ᱥᱮᱬᱟ ᱦᱚᱪᱚ ᱞᱟᱹᱜᱤᱫ ᱛᱮ ᱚᱸᱰᱮ ᱠᱚ ᱵᱷᱚᱨᱛᱤ ᱞᱮᱫ ᱠᱚᱣᱟ, ᱢᱮᱱᱠᱷᱟᱱ ᱥᱠᱩᱞ ᱨᱮ ᱵᱷᱚᱨᱛᱤ ᱠᱟᱛᱮ ᱦᱚᱸ ᱦᱳᱥᱴᱮᱞ ᱵᱟᱠᱚ ᱧᱟᱢ ᱟᱠᱟᱫ ᱛᱮ ᱱᱤᱛᱚᱜ ᱫᱩᱲᱩᱵ ᱜᱮ ᱢᱮᱱᱟᱜ ᱠᱚᱣᱟ᱾ ᱱᱚᱣᱟ ᱟᱹᱛᱩ ᱠᱷᱚᱱ ᱥᱩᱨ ᱨᱮᱜᱮ ᱱᱚᱜᱼᱚᱭ ᱱᱚᱰᱮ ᱧᱮᱞᱚᱜ ᱠᱟᱱᱟ, ᱱᱚᱰᱮ ᱱᱩᱠᱩ ᱠᱷᱮᱛ ᱜᱚᱴ ᱠᱚ, ᱚᱱᱟ ᱠᱚᱨᱮ ᱰᱩᱵᱩᱡᱚᱜ ᱛᱟᱠᱚᱣᱟ ᱡᱩᱫᱤ ᱴᱷᱩᱲᱜᱟᱹ ᱜᱟᱰᱟ ᱠᱚ ᱛᱚᱞᱟ᱾ ᱱᱚᱝᱠᱟᱱ ᱮᱞᱟᱠᱟ ᱨᱮ ᱱᱚᱜᱼᱚ ᱱᱚᱝᱠᱟᱱᱟᱜ ᱥᱚᱢᱚᱥᱥᱟ ᱱᱤᱛ ᱫᱷᱟᱹᱨᱤᱡ ᱢᱮᱱᱟᱜᱼᱟ᱾ ᱮᱱᱛᱮ ᱨᱮᱦᱚᱸ ᱠᱳᱱᱳ ᱯᱨᱚᱥᱟᱥᱚᱱ ᱟᱵᱚ ᱱᱚᱣᱟ ᱪᱮᱛᱟᱱ ᱨᱮ ᱠᱳᱱᱳ ᱫᱟᱭᱟ ᱫᱚᱨᱚᱫ ᱵᱟᱠᱚ ᱫᱮᱠᱷᱟᱣ ᱮᱫᱟ᱾ ᱡᱟᱭᱦᱳᱠ, ᱱᱚᱣᱟ ᱥᱚᱢᱚᱥᱥᱟ ᱤᱫᱤ ᱠᱟᱛᱮᱫ ᱛᱟᱭᱚᱢ ᱫᱟᱨᱟᱢ ᱟᱨ ᱪᱮᱫ ᱯᱮ ᱪᱤᱱᱛᱟᱹ ᱵᱷᱟᱵᱽᱱᱟ ᱟᱠᱟᱫᱟ, ᱪᱤᱠᱟᱹᱭᱟᱯᱮ? ᱛᱟᱭᱚᱢ ᱫᱟᱨᱟᱢ ᱫᱚ ᱱᱮᱥ ᱞᱮᱠᱟ ᱫᱚ ᱵᱟᱝ ᱠᱚ ᱫᱚᱦᱚ ᱠᱚ ᱨᱮᱫᱚ ᱵᱮᱵᱚᱥᱛᱷᱟ ᱜᱮ ᱞᱟᱜᱟᱜᱼᱟ᱾ ᱴᱤᱥᱤ ᱪᱟᱞᱚᱢ ᱥᱮᱫ ᱟᱹᱜᱩ ᱦᱩᱭᱩᱜᱼᱟ, ᱮᱴᱟᱜ ᱱᱚᱣᱟ ᱥᱩᱨ ᱥᱩᱯᱩᱨ ᱠᱚᱨᱮ ᱜᱮ ᱧᱮᱞ ᱦᱩᱭᱩᱜᱼᱟ, ᱟᱯ ᱮᱱᱰ ᱰᱟᱣᱩᱱ ᱥᱠᱩᱞ ᱜᱮ᱾ ᱟᱪᱪᱷᱟ, ᱴᱷᱤᱠ ᱜᱮᱭᱟ, ᱟᱸᱡᱚᱢ ᱠᱮᱫ ᱜᱮᱭᱟ ᱵᱚᱱ᱾ ᱢᱟ ᱛᱟᱦᱚᱞᱮ ᱡᱚᱦᱟᱨ ᱜᱮ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾